ᱛᱮ ᱵᱚᱭᱦᱟ ᱠᱚᱜᱮ, ᱤᱧᱟᱹᱜ ᱥᱟᱱᱛᱟᱲᱤ ᱵᱞᱚᱜᱟᱨ ᱥᱟᱹᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱱᱚᱜᱼᱚᱭ ᱛᱚ ᱨᱮᱰᱤ ᱦᱩᱭ ᱠᱟᱱᱟ ᱟᱹᱛᱩ ᱫᱤᱥᱚᱢ ᱚᱲᱟᱜ ᱪᱟᱞᱟᱜ ᱦᱩᱭᱩᱜ ᱞᱟᱹᱜᱤᱫ ᱠᱷᱟᱹᱛᱤᱨ ᱛᱮ᱾ ᱛᱚ ᱢᱟ ᱮᱱᱠᱷᱟᱱ ᱪᱚᱞᱚ᱾ ᱱᱚᱜᱼᱚᱭ ᱛᱚ ᱩᱰᱩᱠ ᱱᱟᱞᱮ ᱟᱭᱳ, ᱤᱧ ᱟᱨ ᱦᱟᱥᱵᱮᱱᱰ᱾ ᱛᱚ ᱱᱚᱜᱼᱚᱭ ᱛᱚ ᱪᱟᱞᱟᱜ ᱠᱟᱱᱟᱞᱮ ᱪᱤᱞᱟ ᱜᱟᱰᱟ ᱵᱟᱵᱟ ᱟᱭᱳ ᱴᱷᱮᱱ᱾ ᱪᱚᱞᱚ ᱥᱟᱶᱛᱮ ᱛᱟᱦᱮᱱ ᱯᱮ᱾ ᱱᱚᱜᱼᱚᱭ ᱢᱤᱫᱴᱟᱝ ᱵᱩᱨᱩ, ᱪᱮᱫ ᱵᱩᱨᱩ ᱠᱟᱱᱟ ᱜᱚ ᱱᱚᱣᱟ ᱫᱚ? ᱵᱟᱵᱽᱱᱤ ᱵᱩᱨᱩ᱾ ᱵᱟᱵᱽᱱᱤ ᱵᱩᱨᱩ ᱱᱚᱜᱼᱚᱭ ᱛᱟᱨᱟᱝ ᱧᱮᱞ ᱯᱮ᱾ ᱟᱹᱰᱤ ᱪᱮᱦᱨᱟ ᱜᱮ ᱧᱮᱞᱚᱜ ᱠᱟᱱᱟ ᱱᱟᱡᱟᱨᱟ᱾ ᱥᱟᱱᱟᱢ ᱜᱟᱛᱮ ᱠᱚᱜᱮ ᱱᱚᱜᱼᱚᱭ ᱛᱚ ᱛᱤᱸᱜᱩ ᱦᱩᱭ ᱠᱟᱱᱟ ᱟᱨ ᱦᱟᱥᱵᱮᱱᱰ ᱢᱤᱥᱴᱤ ᱠᱤᱨᱤᱧᱮ ᱪᱟᱞᱟᱣ ᱠᱟᱱᱟ᱾ ᱫᱟᱫᱩ ᱫᱚ? ᱦᱮᱡ ᱞᱮᱱ ᱜᱮ, ᱛᱟᱨᱯᱚᱨᱮ ᱪᱟᱞᱟᱣ ᱦᱩᱭᱩᱜᱼᱟ᱾ ᱚᱠᱟᱛᱮ? ᱱᱤᱛᱚᱜ ᱪᱮᱫ ᱮᱢ ᱪᱤᱠᱟᱹᱭᱟ? ᱱᱚᱜᱼᱚᱭ ᱛᱚ ᱠᱷᱟᱵᱟᱨ ᱠᱤᱨᱤᱧ ᱦᱩᱭᱱᱟ᱾ ᱚ, ᱫᱟᱠᱟ ᱠᱚᱢ ᱡᱚᱢ ᱠᱮᱜᱼᱟ ᱥᱮ ᱵᱟᱝ? ᱵᱟᱵᱟ ᱟᱭᱳ ᱛᱟᱠᱚ ᱴᱷᱮᱱ᱾ ᱫᱟᱫᱩ ᱫᱚ? ᱱᱚᱜᱼᱚᱭ ᱱᱤᱛᱚᱜ ᱵᱚᱞᱚᱱ ᱠᱟᱱᱟᱞᱮ, ᱵᱚᱞᱚᱱ ᱠᱟᱱᱟᱞᱮ᱾ ᱢᱟᱞᱟ ᱠᱚ᱾ ᱱᱚᱜᱼᱚᱭ ᱫᱚ ᱚᱸᱰᱮ ᱦᱟᱥᱟ ᱠᱚ ᱩᱵᱮᱜᱼᱟ᱾ ᱱᱚᱣᱟ ᱫᱚ ᱢᱤᱫᱴᱟᱝ ᱢᱟᱴᱷ ᱠᱟᱱᱟ᱾ ᱱᱚᱰᱮ ᱢᱤᱫᱴᱟᱝ ᱟᱹᱰᱤ ᱥᱮᱬᱟ ᱦᱟᱸᱜ ᱜᱟᱰᱟ ᱢᱮᱱᱟᱜᱼᱟ, ᱜᱟᱰᱟ ᱵᱚᱞᱛᱮ ᱜᱟᱹᱰᱭᱟᱹ ᱢᱮᱱᱟᱜᱼᱟ᱾ ᱟᱨ ᱱᱚᱜᱼᱚᱭ ᱛᱚ ᱴᱮᱠᱴᱟᱨ ᱛᱮ ᱱᱚᱰᱮ ᱦᱟᱥᱟ ᱠᱚ ᱯᱮᱨᱮᱡᱮᱜᱼᱟ᱾ ᱪᱮᱫ ᱞᱟᱹᱜᱤᱫ ᱱᱟᱦᱟᱜ ᱱᱤᱛᱚᱜ ᱵᱟᱲᱟᱭ ᱵᱟᱹᱱᱩᱜᱼᱟ, ᱠᱤᱱᱛᱩ ᱵᱟᱲᱟᱭᱚᱜᱼᱟ ᱱᱟᱦᱟᱜ ᱟᱨ ᱠᱟᱹᱡ ᱯᱚᱨᱮ ᱠᱷᱟᱱ ᱜᱮ᱾ ᱚᱸᱰᱮ ᱜᱟᱹᱰᱭᱟᱹ ᱠᱚ ᱛᱟᱲᱟᱣᱮᱜᱼᱟ᱾ ᱢᱚᱱᱮ ᱦᱚᱭ ᱚᱱᱠᱟ ᱜᱮ ᱵᱩᱡᱷᱟᱹᱜ ᱠᱟᱱᱟ᱾ ᱜᱚᱴᱟ ᱦᱟᱥᱟ ᱡᱟᱦᱟᱸᱭᱟᱜ ᱫᱚᱨᱠᱟᱨ ᱡᱷᱚᱛᱚ ᱠᱚ ᱦᱟᱛᱟᱣ ᱡᱚᱱᱚᱜ ᱠᱟᱱᱟ᱾ ᱱᱚᱜᱼᱚᱭ ᱛᱚᱨᱟ ᱦᱟᱥᱟ᱾ ᱟᱹᱰᱤ ᱜᱟᱱ ᱛᱩᱲᱤ ᱵᱟᱲᱜᱮ ᱨᱮ ᱥᱚᱨᱴ ᱵᱷᱤᱰᱤᱭᱳ ᱠᱚᱨᱟᱣ ᱦᱩᱭᱱᱟ ᱟᱨ ᱡᱩᱛᱟᱹ ᱦᱚᱸ ᱛᱚᱯᱟᱭᱮᱱ ᱛᱤᱧᱟ᱾ ᱛᱚ ᱱᱤᱛᱚᱜ ᱵᱟᱜᱟᱱ ᱥᱮᱱ ᱪᱟᱞᱟᱣ ᱦᱩᱭᱩᱜ ᱞᱟᱹᱜᱤᱫᱼᱟ᱾ ᱛᱚ ᱪᱚᱞᱚ ᱵᱚᱱ᱾ ᱚᱱᱟ ᱤᱭᱟᱹ ᱠᱚᱫᱚ ᱚᱪᱚᱜ ᱢᱮ, ᱵᱟᱦᱟ᱾ ᱪᱚ, ᱟᱪᱷᱟᱲᱟ ᱤᱧ, ᱪᱚᱞᱚ᱾ ᱡᱚᱦᱟᱨ ᱜᱮ ᱥᱟᱱᱟᱢ ᱠᱚᱜᱮ᱾ ᱟᱨ ᱛᱮᱦᱮᱧ ᱫᱚ ᱟᱞᱮᱭᱟᱜ ᱠᱷᱮᱛ ᱴᱷᱮᱱ ᱦᱮᱡ ᱦᱩᱭ ᱠᱟᱱᱟ, ᱚᱸᱰᱮ ᱠᱚ ᱵᱟᱸᱫᱷ ᱠᱚ ᱡᱩᱛᱮᱜᱼᱟ᱾ ᱱᱚᱣᱟ ᱞᱟᱛᱟᱨ ᱨᱮᱜᱮ ᱟᱞᱮᱭᱟᱜ ᱠᱷᱮᱛ ᱢᱮᱱᱟᱜᱼᱟ, ᱚᱱᱛᱮ ᱨᱮ᱾ ᱱᱚᱰᱮ ᱵᱟᱸᱫᱷ ᱠᱚ ᱡᱩᱛᱮᱜᱼᱟ, ᱟᱹᱰᱤ ᱢᱟᱨᱟᱝ ᱵᱟᱸᱫᱷ ᱠᱚ ᱡᱩᱛᱮᱜᱼᱟ᱾ ᱱᱚᱰᱮ ᱮᱠᱫᱚᱢ ᱡᱚᱠᱷᱚᱱ ᱦᱟᱸᱜ ᱫᱟᱜ ᱯᱮᱨᱮᱡᱚᱜᱼᱟ, ᱛᱚᱠᱷᱚᱱ ᱢᱤᱫ ᱫᱷᱟᱣ ᱦᱟᱸᱜ ᱵᱩᱡᱷᱟᱹᱜᱼᱟ᱾ ᱵᱟᱸᱫᱷ ᱠᱚ ᱡᱩᱛᱮᱜᱼᱟ᱾ ᱫᱟᱜ ᱩᱰᱩᱠ ᱠᱟᱱᱟ ᱦᱟᱱᱛᱮ ᱫᱚ ᱠᱟᱹᱴᱤᱡ ᱠᱟᱹᱴᱤᱡ᱾ ᱛᱤᱱ ᱥᱮᱬᱟ ᱵᱟᱸᱫᱷ᱾ ᱱᱚᱣᱟ ᱫᱚ ᱚᱠᱚᱭᱟᱜ ᱵᱟᱹᱫᱽ ᱢᱟᱱᱮ ᱵᱟᱹᱫᱽ ᱵᱟᱹᱭᱦᱟᱹᱲ ᱛᱟᱦᱮᱸ ᱠᱟᱱᱟ? ᱵᱟᱝ, ᱮᱢᱱᱤ ᱵᱩᱨᱩ ᱞᱮᱠᱟ ᱛᱟᱦᱮᱸ ᱠᱟᱱᱟ, ᱮᱢᱱᱤ ᱤᱭᱟᱹ ᱡᱟᱭᱜᱟ᱾ ᱢᱟᱱᱮ ᱦᱚᱲᱟᱜ ᱡᱟᱭᱜᱟ ᱫᱚ ᱵᱟᱝ ᱛᱟᱦᱮᱸ ᱠᱟᱱᱟ, ᱛᱟᱭ ᱛᱚ? ᱦᱚᱲᱟᱜ ᱡᱟᱭᱜᱟ ᱜᱮ ᱱᱚᱣᱟ ᱫᱚ, ᱩᱱᱠᱩᱣᱟᱜ ᱡᱟᱭᱜᱟ ᱠᱟᱱᱟ᱾ ᱱᱚᱜᱼᱚᱭ ᱛᱟᱨᱟᱝ ᱟᱞᱮᱭᱟᱜ ᱪᱤᱞᱟᱹ ᱜᱟᱰᱟ ᱟᱹᱛᱩ, ᱛᱤᱱ ᱥᱮᱬᱟ ᱟᱹᱛᱩ᱾ ᱟᱢ ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱱᱚᱜᱼᱚᱭ ᱛᱟᱨᱟᱝ ᱛᱤᱱ ᱥᱮᱬᱟ ᱟᱹᱛᱩ ᱛᱟᱞᱮ, ᱪᱤᱞᱟᱹ ᱜᱟᱰᱟ ᱟᱹᱛᱩ᱾ ᱛᱤᱱ ᱥᱮᱬᱟ ᱦᱚᱛᱚᱫ ᱡᱚ ᱠᱟᱱᱟ, ᱱᱚᱜᱼᱚᱭ ᱛᱟᱨᱟᱝ ᱵᱟᱲᱜᱮ, ᱛᱤᱱᱟᱹᱜ ᱜᱟᱱ ᱯᱮᱯᱮ ᱡᱚ ᱠᱟᱱᱟ᱾ ᱱᱚᱜᱼᱚ ᱱᱚᱰᱮ ᱫᱚ ᱦᱟᱥᱟ ᱩᱵ ᱦᱩᱭ ᱠᱟᱱᱟ᱾ ᱪᱟᱞᱟᱣ ᱦᱤᱡᱩᱜ ᱯᱮ ᱤᱧ ᱛᱮᱜᱮ᱾ ᱩᱯᱷ᱾ ᱡᱩᱛᱟᱹ ᱛᱚᱯᱟᱜ ᱮᱱ ᱛᱤᱧᱟᱹ, ᱧᱮᱞ ᱯᱮ᱾ ᱡᱩᱛᱟᱹ ᱛᱚᱯᱟᱜ ᱛᱚᱯᱟᱜ ᱛᱮᱜᱤᱧ ᱪᱟᱞᱟᱣ ᱤᱫᱤᱜ ᱠᱟᱱᱟ ᱜᱚᱦᱚᱲ ᱜᱚᱦᱚᱲ ᱛᱮ᱾ ᱱᱚᱜᱼᱚᱭ ᱛᱟᱞᱟᱝ ᱥᱟᱹᱜᱩᱣᱟᱹᱱ ᱵᱟᱲᱜᱮ ᱛᱟᱞᱮ᱾ ᱪᱚᱞᱚ ᱵᱟᱜᱟᱱ ᱵᱚᱱ ᱧᱮᱞ ᱟᱹᱜᱩ ᱞᱮᱜᱮ᱾ ᱛᱚ ᱛᱚᱯᱟᱜ ᱟᱠᱟᱱ ᱠᱷᱟᱹᱛᱤᱨ ᱛᱮ ᱟᱨ ᱛᱟᱲᱟᱢ ᱦᱚᱸ ᱵᱟᱹᱧ ᱫᱟᱲᱮᱭᱟᱜ ᱠᱟᱱᱟ᱾ ᱱᱚᱜᱼᱚᱭ ᱫᱟᱜ᱾ ᱥᱤᱴᱤᱯᱤᱱ ᱞᱟᱜᱟᱣ ᱢᱮ᱾ ᱦᱮᱸ, ᱪᱷᱤ, ᱥᱤᱴᱤᱯᱤᱱ᱾ ᱥᱤᱴᱤᱯᱤᱱ ᱠᱚ ᱵᱟᱹᱧ ᱞᱟᱜᱟᱭᱟ᱾ ᱮᱭ ᱱᱤᱱᱟᱹᱜ ᱴᱟᱜ ᱜᱤᱧ ᱜᱚᱦᱚᱲᱟ᱾ ᱱᱤᱛᱚᱜ ᱫᱚ ᱠᱳᱱᱳ ᱵᱷᱚᱨᱥᱟ ᱵᱟᱝᱟ, ᱚᱱᱟᱛᱮ ᱫᱤᱫᱤ ᱢᱮᱛᱟ ᱟᱨ ᱯᱮᱯᱮ ᱪᱮᱫ ᱡᱚ ᱠᱟᱱᱟ ᱜᱚ? ᱚᱱᱛᱮ ᱤᱭᱟᱹ ᱵᱟᱡᱟᱨ ᱵᱚᱱ ᱪᱟᱞᱟᱜᱼᱟ ᱠᱤᱨᱤᱧ ᱛᱟᱨᱟ᱾ ᱯᱤᱯᱟᱹ ᱵᱚᱱ ᱤᱫᱤ ᱛᱚᱨᱟᱭᱟ? ᱟᱨ ᱪᱮᱫ ᱛᱮᱢ ᱪᱟᱞᱟᱜᱼᱟ? ᱚᱠᱟᱨᱮ? ᱦᱟᱸᱰᱮ ᱤᱭᱟᱹ, ᱤᱭᱟᱹ᱾ ᱦᱮᱸ? ᱚᱠᱟᱢ ᱤᱫᱤᱭᱟ? ᱦᱟᱸᱰᱮᱢ ᱤᱫᱤᱭᱟ? ᱩᱱᱟᱹᱜ ᱦᱟᱢᱟᱞ ᱯᱤᱯᱟᱹ᱾ ᱢᱟ, ᱢᱟ, ᱪᱚ, ᱤᱧ ᱫᱚ ᱪᱮᱫᱠᱟ ᱡᱚ ᱠᱟᱱ ᱫᱚ ᱯᱤᱯᱟᱹ ᱢᱟ, ᱟᱹᱰᱤ ᱮᱴᱟᱜ ᱜᱮ᱾ ᱤᱫᱤ ᱛᱚᱨᱟᱭᱟ, ᱡᱚᱢ ᱟᱵᱚᱱ᱾ ᱦᱮᱸ, ᱦᱮᱸ, ᱤᱫᱤ ᱛᱚᱨᱟᱭᱟᱵᱚᱱ᱾ ᱦᱮᱸ᱾ ᱯᱤᱯᱟᱹ? ᱪᱮᱫ ᱦᱚᱸ ᱵᱟᱵᱚᱱ ᱟᱹᱜᱩ ᱟᱠᱟᱫ᱾ ᱟᱨ ᱚᱱᱟ ᱤᱭᱟᱹ ᱨᱮᱢ ᱠᱷᱟᱹᱲ ᱫᱚ, ᱚᱱᱟ ᱫᱚ ᱪᱮᱫ? ᱜᱟᱹᱰᱤ ᱨᱮᱵᱚᱱ ᱵᱟᱭᱟ᱾ ᱱᱚᱜᱼᱚᱭ ᱛᱟᱨᱟᱝ ᱥᱟᱹᱜᱩᱱ ᱵᱟᱲᱜᱮ᱾ ᱞᱮᱵᱩ ᱫᱟᱨᱮ ᱛᱟᱦᱮᱸ ᱠᱟᱱ ᱫᱚ᱾ ᱞᱮᱵᱩ ᱫᱟᱨᱮ ᱫᱚ ᱚᱱᱟ ᱫᱚ ᱥᱮᱬᱟ ᱥᱮᱬᱟ ᱥᱚᱵᱚᱜ ᱤᱭᱟᱹ ᱠᱮᱜᱼᱟ ᱠᱚ᱾ ᱚᱱᱟ ᱢᱚᱴᱟ ᱦᱟᱜ ᱛᱤᱭᱳᱜ ᱢᱮ, ᱢᱚᱴᱟ ᱧᱚᱜᱟᱜ, ᱡᱟᱦᱟᱸ ᱥᱮᱬᱟ ᱜᱮᱭᱟ ᱚᱱᱟᱴᱟᱜ᱾ ᱯᱩᱨᱟᱹ ᱤᱭᱟᱹᱜ ᱠᱟᱱᱟ᱾ ᱥᱮᱬᱟ ᱧᱚᱜ ᱦᱟᱯᱟ ᱛᱮ ᱤᱭᱟᱹ᱾ ᱦᱟᱱᱮ ᱦᱟᱱᱟ ᱦᱟᱯᱟ ᱟᱹᱜᱩᱭ ᱢᱮ᱾ ᱦᱟᱱᱮ ᱦᱟᱱᱟ ᱟᱹᱜᱩᱭ ᱢᱮ ᱡᱟ᱾ ᱱᱚᱣᱟ ᱫᱚ ᱜᱟᱱᱚᱜᱼᱟ᱾ ᱦᱟᱱᱮ, ᱦᱟᱱᱮ, ᱦᱟᱱᱮ᱾ ᱮ, ᱯᱷᱳᱱ ᱥᱟᱰᱮ ᱠᱟᱱ ᱛᱟᱢᱟ᱾ ᱦᱮᱸ᱾ ᱤᱧᱟᱹᱜ? ᱟᱢᱟᱜ, ᱦᱳᱭ᱾ ᱪᱷᱚᱵᱤᱧ ᱛᱩᱞᱟᱹᱣᱮᱫ ᱢᱮᱭᱟ᱾ ᱱᱚᱣᱟ ᱛᱟᱞᱟ ᱛᱤᱱᱟᱹᱜ ᱜᱟᱱ ᱯᱮᱯᱮ ᱵᱟᱵᱟ᱾ ᱦᱩᱭᱩᱜᱼᱟ ᱛᱚ ᱱᱚᱣᱟ ᱛᱮ? ᱱᱚᱣᱟ ᱛᱮ ᱦᱩᱭᱩᱜᱼᱟ, ᱦᱩᱭᱩᱜᱼᱟ, ᱱᱤᱭᱟᱹ ᱛᱮ ᱠᱷᱟᱱ᱾ ᱪᱮᱫ ᱦᱩᱭᱩᱜᱼᱟ? ᱪᱮᱦᱨᱟ ᱜᱮ ᱜᱮᱰᱮ ᱦᱚᱯᱚᱱ, ᱟᱹᱰᱤ ᱪᱚᱨᱚᱠ ᱧᱮᱞᱚᱜ ᱠᱟᱱᱟ᱾ ᱦᱮᱸ᱾ ᱱᱩᱭ ᱛᱟᱞᱟᱝ, ᱱᱩᱭ ᱢᱤᱫᱴᱟᱝ ᱵᱟᱵᱟᱭᱩ᱾ ᱦᱮᱸ᱾ ᱱᱩᱭ ᱫᱚ ᱪᱤᱞᱟᱹᱜᱟᱰᱟ ᱨᱤᱱᱤᱡ ᱵᱟᱵᱟᱭᱩ ᱠᱟᱱᱟᱭ, ᱟᱞᱮᱭᱤᱡ ᱜᱮ᱾ ᱱᱚᱜᱼᱚᱭ ᱛᱟᱞᱟᱝ ᱚᱲᱟᱜ ᱛᱟᱞᱮ᱾ ᱮ, ᱟᱢ ᱛᱩᱞᱟᱹᱜ ᱢᱮ᱾ ᱱᱚᱜᱼᱚᱭ ᱛᱟᱞᱟᱝ ᱤᱧᱟᱹᱜ ᱯᱤᱸᱰᱟᱹ ᱨᱮ ᱫᱩᱲᱩᱵ ᱟᱠᱟᱱᱟᱭ᱾ ᱱᱚᱜᱼᱚᱭ ᱛᱟᱞᱟᱝ ᱥᱤᱢ ᱠᱚ᱾ ᱟᱹᱰᱤ ᱥᱮᱬᱟ ᱥᱮᱬᱟ ᱠᱚ᱾ ᱵᱟᱵᱟ, ᱛᱤᱱᱟᱹᱜ ᱪᱩᱱᱩᱡ ᱪᱩᱱᱩᱡ ᱜᱮᱰᱮ, ᱵᱟᱯᱨᱮ, ᱪᱩᱱᱤ ᱪᱩᱱᱤ ᱜᱮᱰᱮ᱾ ᱟᱹᱰᱤ ᱪᱮᱦᱨᱟ ᱠᱚ ᱧᱮᱞᱚᱜ ᱠᱟᱱᱟ᱾ ᱜᱮᱰᱮ ᱦᱚᱯᱚᱱ᱾ ᱦᱮᱸ᱾ ᱱᱚᱛᱮ ᱛᱤᱱ ᱟᱨ ᱠᱚ ᱦᱟᱱᱛᱮ ᱠᱚ ᱫᱟᱹᱲᱮᱜᱼᱟ᱾ ᱱᱚᱛᱮ, ᱱᱚᱛᱮ᱾ ᱫᱮᱞᱟ, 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 ᱫᱮᱞᱟ᱾ ᱫᱮᱞᱟ, ᱡᱮᱴᱷᱤᱢᱟ ᱠᱟᱱᱟ, ᱫᱮᱞᱟ᱾ ᱩᱱᱟᱹᱜ ᱫᱟᱹᱲ ᱡᱚᱝ ᱠᱟᱱᱟ ᱵᱟᱵᱟ᱾ ᱫᱮᱞᱟ, ᱫᱮᱞᱟ᱾ ᱦᱤᱡᱩᱜ, ᱦᱤᱡᱩᱜ, ᱦᱤᱡᱩᱜ᱾